ᱢᱮᱢᱵᱚᱨ ᱥᱚᱝᱠᱷᱭᱟ ᱛᱟᱵᱚ ᱴᱳᱴᱟᱞ᱾ ᱯᱷᱩᱲᱩᱜ ᱧᱮᱞ ᱛᱮᱯᱮ ᱴᱷᱤᱠᱟᱹ ᱫᱟᱲᱮᱭᱟᱜ ᱠᱟᱱᱟ᱾ ᱯᱷᱩᱲᱩᱜ ᱧᱮᱞ ᱛᱮ ᱴᱷᱤᱠᱟᱹ, ᱯᱷᱩᱲᱩᱜ ᱧᱮᱞ ᱛᱮᱯᱮ ᱴᱷᱤᱠᱟᱹ ᱫᱟᱲᱮᱭᱟᱜ ᱠᱟᱱ ᱜᱮᱭᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱮᱫ ᱟᱹᱧ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱥᱮᱛᱟᱜ ᱥᱮᱛᱟᱜ ᱠᱚ ᱛᱮᱦᱮᱧ ᱫᱚ ᱵᱞᱚᱜ ᱮᱛᱚᱦᱚᱵ ᱦᱩᱭᱩᱜ ᱠᱟᱱᱟ ᱛᱟᱵᱚᱱ᱾ ᱯᱩᱨᱟᱹ ᱫᱷᱩᱝᱜᱤᱭᱟᱹ ᱠᱚ ᱚᱰᱚᱠ ᱠᱟᱱᱟ ᱢᱚᱪᱟ ᱠᱷᱚᱱ᱾ ᱟᱨ ᱛᱮᱦᱮᱧ ᱫᱚ ᱵᱟᱹᱵᱩ ᱛᱟᱹᱞᱤᱧ ᱞᱤᱧ ᱮᱛᱚᱦᱚᱵᱮᱜᱼᱟ᱾ ᱡᱚᱦᱟᱨ ᱢᱮ ᱵᱟ, ᱡᱚᱦᱟᱨ ᱢᱮ᱾ ᱦᱚᱸ, ᱯᱩᱭᱥᱟᱹᱭ ᱧᱟᱢ ᱠᱟᱜᱼᱟ᱾ ᱡᱚᱦᱟᱨ ᱢᱮ, ᱡᱚᱦᱟᱨ ᱢᱮ᱾ ᱡᱚᱦᱟᱨ ᱜᱮ ᱥᱟᱱᱟᱢ ᱠᱚ᱾ ᱡᱚᱦᱟᱨ ᱜᱮ ᱥᱟᱱᱟᱢ ᱠᱚ᱾ ᱛᱮᱦᱮᱧᱟᱜ ᱛᱮᱦᱮᱧᱟᱜ ᱵᱞᱚᱜ ᱨᱮ ᱡᱚᱛᱚ ᱠᱚ ᱡᱚᱛᱚ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱵᱞᱚᱜ ᱨᱮ, ᱢᱟᱱᱮ ᱵᱞᱚᱜ ᱨᱮ ᱠᱚᱱᱴᱤᱱᱤᱭᱩ ᱛᱟᱦᱮᱱ ᱯᱮ᱾ ᱵᱞᱚᱜ ᱨᱮ ᱵᱞᱚᱜ ᱨᱮ ᱠᱚᱱᱴᱤᱱᱤᱭᱩ ᱠᱚᱱᱴᱤᱱᱤᱭᱩ ᱛᱟᱦᱮᱱ ᱯᱮ᱾ ᱛᱟᱦᱮᱱ ᱯᱮ᱾ ᱪᱚᱞᱚ ᱵᱚᱱ ᱪᱚᱞᱚ ᱵᱚᱱ ᱮᱛᱚᱦᱚᱵ ᱞᱮᱜᱮ᱾ ᱮᱛᱚᱦᱚᱵᱮ᱾ ᱮᱛᱚᱦᱚᱵ ᱮᱛᱚᱦᱚᱵᱚᱜ ᱞᱮᱜᱮ᱾ ᱞᱮᱜᱮ᱾ ᱛᱮᱦᱮᱧᱟᱜ ᱛᱮᱦᱮᱧᱟᱜ ᱵᱞᱚᱜ᱾ ᱵᱞᱚᱜ᱾ ᱟᱨ ᱛᱮᱦᱮᱧ ᱫᱚ ᱱᱟᱜ ᱛᱟᱵᱚᱱ ᱵᱟᱹᱣᱰᱤ ᱫᱤᱱ ᱠᱟᱱᱟ᱾ ᱟᱨ ᱥᱮᱛᱟᱜ ᱠᱷᱚᱱ ᱪᱷᱩᱴᱟᱹᱣ ᱠᱟᱱᱟᱭ ᱵᱟᱹᱵᱩ ᱟᱡ ᱟᱭᱳ ᱛᱟᱵᱚᱱ ᱯᱩᱨᱟᱹ ᱜᱮᱡ ᱜᱩᱨᱤᱡ ᱠᱚ, ᱥᱟᱯᱷᱟ ᱥᱟᱹᱯᱷᱤ ᱠᱚ᱾ ᱟᱨ ᱛᱷᱚᱸᱰᱟ ᱦᱚᱸ ᱵᱟᱭ ᱞᱟᱜᱩᱪᱷᱤ᱾ ᱵᱚᱰᱤ ᱵᱤᱞᱰᱟᱨ᱾ ᱟᱨ ᱱᱚᱛᱮ ᱨᱮ ᱵᱟᱵᱟ ᱫᱚ ᱛᱟᱵᱚᱱ ᱯᱟᱭᱤᱯ ᱮ ᱯᱩᱪᱩᱨᱮᱜᱼᱟ ᱨᱳᱰ ᱠᱚᱨᱮ᱾ ᱱᱚᱣᱟ ᱠᱚᱨᱮ ᱫᱷᱩᱲᱤ ᱜᱮ ᱱᱟᱜ ᱚᱴᱟᱝᱚᱜᱼᱟ, ᱟᱹᱰᱤ ᱡᱳᱨ ᱜᱟᱹᱰᱤ ᱠᱚᱠᱚ ᱞᱟᱜᱟᱭᱟ᱾ ᱟᱨ ᱱᱟᱥᱮ ᱱᱟᱥᱮ ᱠᱩᱲᱦᱟᱹ ᱧᱚᱜ ᱟᱠᱟᱫ ᱛᱟᱵᱚᱱ, ᱱᱚᱱᱛᱮ ᱫᱷᱩᱸᱛ ᱫᱷᱩᱸᱛ ᱧᱮᱞᱚᱜ ᱠᱟᱱᱟ᱾ ᱟᱨ ᱦᱟᱱᱛᱮ ᱨᱮ ᱛᱟᱵᱚᱱ ᱥᱟᱥᱟᱝ ᱥᱟᱥᱟᱝ ᱧᱮᱞᱚᱜ ᱠᱟᱱᱟ, ᱚᱸᱰᱮ ᱛᱩᱲᱤ ᱮᱨ ᱟᱠᱟᱱᱟ, ᱛᱟᱡᱟ ᱦᱩᱭ ᱟᱠᱟᱱᱟ᱾ ᱟᱨ ᱪᱟᱸᱫᱚ ᱠᱚᱫᱚ ᱱᱟᱜ ᱛᱟᱵᱚᱱ ᱟᱹᱣᱨᱤ ᱨᱟᱠᱟᱵ ᱜᱮᱭᱟ᱾ ᱱᱚᱜᱼᱚ ᱱᱚᱝᱠᱟ᱾ ᱪᱮᱫ ᱞᱮᱠᱟ ᱨᱟᱵᱟᱝ ᱠᱚ ᱵᱩᱡᱷᱟᱹᱣ ᱠᱟᱱᱟ ᱪᱮ ᱵᱟᱝ? ᱟᱞᱮ ᱥᱮᱫ ᱫᱚ ᱩᱫᱽᱜᱟᱹᱨ ᱮᱱᱟ ᱮᱱᱛᱮᱫ ᱠᱟᱹᱢᱤ ᱠᱟᱹᱢᱤ᱾ ᱦᱳᱭ, ᱠᱟᱹᱢᱤ ᱞᱮᱠᱷᱟᱱ ᱫᱚ ᱵᱟᱭ ᱨᱟᱵᱟᱝᱟ, ᱨᱟᱵᱟᱝ ᱫᱚ ᱥᱟᱹᱨᱤ ᱠᱟᱛᱷᱟ ᱜᱮ᱾ ᱦᱮᱸ ᱪᱮ? ᱦᱳᱭ ᱛᱚᱵᱮ᱾ ᱟᱨ ᱴᱟᱴᱠᱟ ᱜᱮ ᱛᱟᱵᱚᱱ ᱨᱟᱭᱨᱚᱝᱯᱩᱨ ᱵᱟᱡᱟᱨ ᱦᱮᱡ ᱦᱩᱭ ᱠᱟᱱᱟ᱾ ᱟᱨ ᱢᱟᱨᱠᱮᱴ ᱛᱮᱦᱮᱧ ᱢᱟ ᱥᱳᱢᱵᱟᱨ ᱠᱟᱱᱟ ᱛᱟᱵᱚᱱ, ᱛᱚ ᱵᱤᱞᱟᱹᱛᱤ ᱠᱚ ᱠᱟᱹᱡ ᱤᱫᱤ ᱦᱩᱭᱩᱜ ᱠᱟᱱᱟ᱾ ᱚᱱᱛᱮ ᱨᱮ ᱛᱟᱵᱚᱱ ᱞᱚ ᱴᱷᱤᱠ ᱠᱟᱜᱼᱟ᱾ ᱟᱨ ᱛᱮᱦᱮᱧ ᱫᱚ ᱯᱩᱨᱟᱹ ᱛᱟᱵᱚᱱ ᱥᱟᱠᱟᱢ ᱨᱮᱭᱟᱜ ᱢᱟᱨᱠᱮᱴ ᱠᱟᱱᱟ᱾ ᱛᱮᱦᱮᱧ ᱫᱮᱠᱷᱟᱣ ᱧᱚᱜ ᱟᱯᱮᱭᱟ ᱪᱮᱫ ᱞᱮᱠᱟ ᱢᱟᱱᱮ ᱥᱟᱨᱡᱚᱢ ᱥᱟᱠᱟᱢ ᱨᱮᱭᱟᱜ ᱛᱤᱱᱟᱹᱜ ᱵᱷᱮᱞᱩ ᱛᱟᱵᱚᱱ᱾ ᱟᱨ ᱱᱚᱛᱮ ᱛᱟᱵᱚᱱ ᱢᱤᱫᱴᱟᱝ ᱯᱷᱚᱞᱳᱣᱟᱨ ᱧᱟᱢ ᱢᱮᱱᱟᱜ ᱵᱚᱱᱟ ᱛᱟᱵᱚᱱ᱾ ᱟᱨ ᱱᱩᱭ ᱱᱩᱭ ᱛᱚ ᱢᱮᱱᱮᱜᱼᱟ ᱞᱳᱠᱟᱞ ᱦᱚᱲ ᱠᱟᱱᱟ ᱠᱚ, ᱟᱞᱮ ᱦᱚᱸ ᱠᱤᱪᱷᱤ ᱵᱟᱲᱟᱭ ᱫᱚᱨᱠᱟᱨ᱾ ᱟᱨ ᱱᱚᱛᱮ ᱛᱟᱵᱚᱱ ᱮᱠᱷᱮᱱ ᱯᱩᱨᱟᱹ ᱛᱮᱦᱮᱧ ᱫᱚ ᱥᱟᱠᱟᱢ ᱢᱟᱨᱠᱮᱴ ᱛᱟᱵᱚᱱ᱾ ᱛᱚ ᱚᱱᱛᱮ ᱵᱚ ᱪᱟᱞᱟᱣ ᱧᱚᱜᱼᱟ ᱱᱟᱥᱮᱱᱟᱜ ᱟᱨ ᱵᱚ ᱚᱲᱟᱜ ᱥᱮᱫ ᱵᱚ ᱨᱩᱣᱟᱹᱲᱟ᱾ ᱱᱤᱛᱚᱜ ᱤᱧ ᱫᱮᱠᱷᱟᱣ ᱧᱚᱜ ᱟᱯᱮ ᱛᱟᱵᱚᱱ ᱨᱟᱭᱨᱚᱝᱯᱩᱨ ᱵᱟᱹᱣᱰᱤ ᱢᱟᱨᱠᱮᱴ ᱟᱨ ᱪᱮᱫ ᱞᱮᱠᱟ ᱪᱟᱹᱞᱩ ᱟᱠᱟᱱᱟ᱾ ᱟᱨ ᱱᱚᱛᱮ ᱫᱚ ᱯᱩᱨᱟᱹ ᱥᱟᱠᱟᱢ ᱜᱮ ᱛᱟᱵᱚᱱ ᱟᱹᱜᱩ ᱟᱠᱟᱫᱼᱟ᱾ ᱟᱨ ᱱᱚᱛᱮ ᱫᱚ ᱯᱚᱱᱤᱯᱚᱨᱤᱵᱟ᱾ ᱟᱨ ᱱᱚᱛᱮ ᱫᱚ ᱱᱟᱜ ᱛᱟᱵᱚᱱ ᱠᱷᱟᱹᱞᱤ ᱥᱟᱠᱟᱢ ᱢᱟᱨᱠᱮᱴ ᱜᱮ᱾ ᱚᱱᱠᱟᱛᱮ ᱯᱩᱨᱟᱹ ᱨᱟᱭ ᱨᱟᱭ ᱯᱟᱛᱲᱟ ᱠᱚ ᱯᱟᱹᱴᱤᱭᱮᱫᱼᱟ ᱟᱨ ᱟᱹᱠᱷᱨᱤᱧᱮᱫᱼᱟ ᱠᱚ᱾ ᱧᱮᱞ ᱯᱮ ᱛᱟᱵᱚᱱ ᱪᱮᱫ ᱞᱮᱠᱟ ᱯᱟᱛᱲᱟ, ᱥᱟᱸᱜᱮ ᱥᱟᱸᱜᱮ ᱯᱟᱛᱲᱟ ᱠᱚ ᱯᱟᱹᱴᱤᱭᱮᱫᱼᱟ ᱟᱨ ᱠᱚ ᱟᱹᱠᱷᱨᱤᱧᱮᱫᱼᱟ᱾ ᱟᱨ ᱱᱚᱣᱟ ᱯᱟᱥᱴᱟ ᱦᱚᱸ ᱛᱟᱵᱚᱱ ᱪᱮᱫ ᱥᱮᱴᱮᱨ ᱟᱠᱟᱫ ᱟᱢ ᱦᱚᱸ? ᱵᱤᱞᱟᱹᱛᱤ ᱤᱫᱤᱧ ᱦᱮᱡ ᱟᱠᱟᱱᱟ᱾ ᱵᱤᱞᱟᱹᱛᱤ ᱤᱫᱤ? ᱵᱷᱟᱹᱨᱤ ᱦᱩᱭ ᱜᱚᱫ ᱠᱮᱫ ᱤᱧ ᱩᱴᱷᱟᱹᱜ ᱞᱟᱹᱜᱤᱫ᱾ ᱛᱮᱦᱮᱧ ᱫᱚ ᱱᱟᱜ ᱫᱟᱢ ᱧᱚᱜᱚᱜᱼᱟ ᱯᱟᱞᱮ 30 ᱴᱟᱠᱟ᱾ 30 ᱴᱟᱠᱟ? ᱦᱮᱸ᱾ ᱚ, ᱵᱷᱟᱹᱨᱤ ᱦᱩᱭ ᱠᱮᱜᱼᱟ? ᱦᱮᱸ᱾ ᱵᱟᱨᱭᱟ ᱜᱟᱱ, ᱵᱟᱨᱭᱟ᱾ ᱦᱚᱸ᱾ ᱟᱨ ᱛᱮᱦᱮᱧ ᱫᱚ ᱢᱟᱨᱠᱮᱴ ᱦᱚᱸ ᱩᱱᱟᱹᱜ ᱫᱚ ᱵᱟᱭ ᱵᱷᱤᱲᱟ, ᱛᱚ ᱯᱷᱟᱸᱠᱟ ᱯᱷᱟᱸᱠᱟ ᱫᱷᱟᱨᱟ ᱜᱮᱭᱟ ᱱᱟᱜ᱾ ᱵᱟᱹᱣᱰᱤ ᱤᱫᱤ ᱛᱮ ᱯᱟᱞᱮ ᱡᱮ ᱡᱟᱨ ᱮᱨᱤᱭᱟ ᱛᱟᱵᱚᱱ ᱵᱟᱹᱣᱰᱤ ᱦᱟᱴ ᱦᱩᱭᱩᱜ ᱠᱟᱱᱟ᱾ ᱟᱨ ᱱᱚᱛᱮ ᱛᱟᱵᱚᱱ ᱴᱩᱥᱩ ᱤᱫᱤ ᱠᱚ ᱮᱦᱚᱵ ᱠᱮᱫ ᱜᱮᱭᱟ ᱱᱩᱠᱩ ᱫᱚ᱾ ᱟᱨ ᱱᱚᱰᱮ ᱫᱚ ᱯᱩᱨᱟᱹ ᱢᱟᱨᱟᱝ ᱢᱟᱨᱟᱝ ᱴᱩᱥᱩ ᱠᱚ ᱵᱮᱱᱟᱣᱮᱫ ᱠᱚᱣᱟ᱾ ᱧᱮᱞ ᱯᱮ ᱛᱟᱵᱚᱱ ᱛᱤᱱᱟᱹᱜ ᱢᱟᱨᱟᱝ ᱢᱟᱨᱟᱝ ᱴᱩᱥᱩ᱾ ᱚᱱᱟ ᱫᱚ ᱱᱟᱦᱟᱜ ᱰᱮᱞᱤ ᱢᱟᱨᱠᱮᱴ ᱨᱮᱠᱚ ᱵᱮᱱᱟᱣᱮᱫ ᱠᱚᱣᱟ ᱛᱟᱵᱚᱱ, ᱯᱩᱨᱟᱹ ᱛᱟᱡᱟ᱾ ᱟᱨ ᱱᱚᱛᱮ ᱨᱮᱫᱚ ᱪᱟᱹᱞᱩ ᱟᱠᱟᱱ ᱜᱮᱭᱟ ᱵᱮᱱᱟᱣ ᱛᱟᱵᱚᱱ᱾ ᱛᱚ ᱴᱷᱤᱠ ᱜᱮᱭᱟ, ᱛᱚ ᱱᱚᱛᱮ ᱵᱚ ᱫᱟᱬᱟ ᱵᱟᱲᱟ ᱧᱚᱜ ᱞᱮᱜᱮ ᱟᱨ ᱠᱚ ᱩᱴᱷᱟᱹᱜ ᱟᱵᱚ ᱦᱟᱱᱛᱮ ᱨᱮ᱾ ᱟᱨᱚ ᱠᱟᱥᱴᱚᱢᱟᱨ ᱛᱟᱵᱚᱱ ᱢᱮᱱᱟᱜ ᱠᱚᱣᱟ, ᱚᱲᱟᱜ ᱥᱮᱫ ᱨᱮᱱᱟᱜ ᱦᱚᱨᱚᱵᱚᱨᱚᱜ ᱠᱟᱱᱟ ᱠᱚ᱾ ᱢᱚᱴᱚᱨ ᱠᱚ ᱛᱟᱵᱚᱱ ᱯᱩᱨᱟᱹ ᱠᱚ ᱚᱰᱚᱠ ᱠᱟᱜᱼᱟ᱾ ᱱᱚᱛᱮ ᱫᱚ ᱱᱤᱭᱟᱹ ᱵᱟᱨᱥᱤᱧ ᱛᱟᱵᱚᱱ ᱯᱩᱨᱟᱹ ᱪᱮᱫ ᱞᱮᱠᱟ ᱛᱟᱵᱚᱱ ᱱᱚᱣᱟ? 80 ᱴᱟᱠᱟ ᱠᱟᱛᱮ᱾ 20 ᱴᱟᱠᱟ ᱜᱚᱫ ᱮᱱᱟ ᱛᱟᱵᱚᱱ᱾ ᱢᱟᱱᱮ ᱯᱩᱨᱟᱹ ᱥᱟᱭᱤᱡᱽ ᱥᱟᱭᱤᱡᱽ᱾ ᱟᱨ ᱱᱤᱛᱚᱜ ᱡᱟᱦᱟᱸ ᱥᱟᱯᱞᱟᱭ ᱦᱤᱡᱩᱜ ᱠᱟᱱᱟ ᱛᱟᱦᱮᱱ ᱛᱟᱵᱚᱱ, ᱚᱱᱟ ᱫᱚ ᱱᱟᱜ ᱵᱚᱱᱫ ᱟᱠᱟᱱᱟ ᱱᱤᱭᱟᱹ ᱵᱟᱨᱥᱤᱧ ᱫᱚ, ᱩᱱᱟᱹᱜ ᱵᱟᱭ ᱦᱤᱡᱩᱜ ᱠᱟᱱᱟ᱾ ᱚᱱᱟᱛᱮ ᱫᱮᱥᱤ ᱢᱟᱞ ᱜᱮ ᱱᱤᱛᱚᱜ ᱫᱚ ᱪᱟᱹᱞᱩ ᱟᱠᱟᱱᱟ᱾ ᱚᱱᱟᱛᱮ ᱱᱟᱥᱮᱱᱟᱜ ᱨᱮᱴ ᱵᱟᱲᱦᱟᱣ ᱧᱚᱜ ᱠᱟᱱᱟ ᱛᱟᱵᱚᱱ, ᱵᱟᱠᱷᱟᱱ 10 ᱴᱟᱠᱟ ᱯᱤᱥ᱾ ᱟᱨ ᱱᱚᱛᱮ ᱨᱮ ᱛᱟᱵᱚᱱ ᱡᱟᱦᱟᱱᱟᱜ ᱥᱟᱯᱞᱟᱭ ᱦᱮᱡ ᱟᱠᱟᱱᱟ, ᱡᱚᱛᱚ ᱚᱱᱟ ᱜᱟᱹᱰᱤ ᱠᱟᱱᱟ ᱛᱟᱦᱮᱱ᱾ ᱵᱤᱞᱟᱹᱛᱤ ᱦᱮᱡ ᱞᱮᱱᱟ, ᱯᱚᱴᱚᱢ ᱠᱚᱯᱤ ᱦᱮᱡ ᱟᱠᱟᱱᱟ, ᱱᱚᱛᱮ ᱨᱮ ᱟᱨᱦᱚᱸ ᱟᱹᱰᱤᱜᱟᱱ ᱥᱟᱢᱟᱱ ᱜᱮ᱾ ᱟᱨ ᱟᱵᱚᱣᱟᱜ ᱜᱟᱹᱰᱤ ᱫᱚ ᱦᱟᱱᱮ ᱦᱟᱱᱛᱮ ᱨᱮ ᱛᱟᱵᱚᱱ᱾ ᱟᱨ ᱱᱚᱜᱼᱚᱭ ᱱᱤᱱᱟᱹᱜ ᱢᱟᱨᱟᱝ ᱛᱟᱵᱚᱱ ᱨᱟᱭᱨᱚᱝᱯᱩᱨ ᱰᱮᱞᱤ ᱢᱟᱨᱠᱮᱴ᱾ ᱟᱨ ᱵᱤᱞᱟᱹᱛᱤ ᱛᱟᱵᱚᱱ ᱞᱳᱰ ᱟᱠᱟᱫ ᱤᱧ ᱫᱚ ᱱᱟᱜ᱾ ᱟᱨ ᱱᱚᱛᱮ ᱨᱮ ᱫᱷᱚᱱᱤᱭᱟᱹ ᱯᱷᱚᱱᱤᱭᱟᱹ ᱠᱚ ᱢᱮᱱᱟᱜᱼᱟ᱾ ᱟᱨ ᱩᱴᱷᱟᱹᱣ ᱦᱩᱭᱩᱜᱼᱟ ᱱᱤᱛᱚᱜ ᱫᱚ᱾ ᱟᱨ ᱱᱚᱛᱮ ᱛᱟᱵᱚᱱ ᱢᱮᱱᱟᱜ ᱜᱮᱭᱟ᱾ ᱟᱨ ᱛᱮᱦᱮᱧ ᱫᱚᱵᱚ ᱥᱮᱴᱮᱨ ᱟᱠᱟᱱᱟ ᱛᱟᱵᱚᱱ ᱵᱚᱢᱵᱮ ᱪᱷᱚᱠ ᱦᱟᱴ, ᱵᱟᱢᱰᱤ ᱦᱟᱴ᱾ ᱟᱨ ᱵᱟᱹᱵᱩ ᱫᱚ ᱪᱟᱭ ᱧᱩᱭᱮᱫᱼᱟ ᱱᱟᱜ᱾ ᱟᱨ ᱪᱮᱫ ᱞᱮᱠᱟᱱᱟᱜ ᱱᱚᱰᱮ ᱢᱟᱨᱠᱮᱴ ᱦᱩᱭᱩᱜ ᱠᱟᱱᱟ, ᱱᱟᱥᱮᱱᱟᱜ ᱵᱚ ᱫᱟᱬᱟᱭᱟ ᱱᱟᱥᱮᱱᱟᱜ᱾ ᱚᱱᱟ ᱛᱟᱵᱚᱱ 130, 25 ᱜᱚᱞ ᱟᱠᱟᱱᱟ 100 ᱴᱟᱠᱟ ᱛᱮ᱾ 125 ᱴᱟᱠᱟ ᱚᱞ ᱟᱠᱟᱱᱟ᱾ 100 ᱴᱟᱠᱟ ᱫᱚ ᱱᱮᱵᱚ᱾ ᱟᱨ ᱡᱟᱦᱟᱸᱭ ᱠᱚ ᱱᱟᱜ ᱯᱮ ᱦᱤᱡᱩᱜᱼᱟ ᱛᱟᱵᱚᱱ ᱱᱚᱣᱟ ᱵᱚᱥ ᱨᱮ ᱡᱟᱦᱟᱱᱟᱜ ᱫᱚᱠᱟᱱ ᱱᱚᱝᱠᱟ, ᱩᱱᱤ ᱫᱚ ᱯᱩᱨᱟᱹ ᱥᱚᱥᱛᱟ ᱛᱮ ᱮᱢᱚᱜ ᱠᱟᱱᱟ᱾ ᱚ ᱜᱚ, ᱛᱮᱦᱮᱧ ᱵᱟᱢᱰᱤ ᱦᱟᱴ ᱫᱚ ᱠᱟᱱᱟ᱾ ᱵᱟᱢᱰᱤ ᱦᱟᱴ ᱮᱱᱛᱮᱱ ᱜᱮ᱾ ᱟᱨ ᱱᱚᱱᱛᱮ ᱯᱚᱨᱤᱵᱟ ᱦᱟᱴ ᱠᱚ ᱪᱟᱹᱞᱩ ᱟᱠᱟᱱᱟ ᱛᱟᱵᱚᱱ᱾ ᱟᱨ ᱪᱮᱫ ᱦᱟᱴ ᱠᱚ ᱱᱟᱜ ᱢᱮᱱᱟᱜᱼᱟ, ᱱᱟᱛᱮ ᱵᱚ ᱪᱟᱞᱟᱣ ᱞᱮᱱ ᱜᱮ᱾ ᱟᱨ ᱱᱚᱜᱼᱚ ᱱᱚᱝᱠᱟ ᱛᱟᱵᱚᱱ ᱢᱟᱨᱠᱮᱴ ᱫᱚ ᱵᱚᱢᱵᱮ ᱪᱷᱚᱠ ᱨᱮᱭᱟᱜ ᱫᱚ ᱱᱟᱜ᱾ ᱟᱨ ᱦᱟᱱᱟ ᱵᱷᱤᱛᱤᱨ ᱥᱮᱫ ᱫᱚ ᱯᱟᱞᱮ ᱞᱩᱜᱽᱲᱤ ᱢᱟᱨᱠᱮᱴ᱾ ᱚᱱᱟ ᱫᱚ ᱜᱤᱰᱤ ᱠᱟᱜ ᱢᱤᱫᱴᱟᱝ ᱫᱚ᱾ ᱱᱚᱛᱮ ᱵᱚᱞᱚ ᱞᱮᱱ ᱜᱮ᱾ ᱵᱟᱹᱵᱩ ᱵᱟᱠᱷᱨᱟ ᱯᱮᱱᱴ ᱠᱚᱵᱚ ᱠᱤᱨᱤᱧ ᱧᱚᱜᱟ, ᱦᱤᱨᱳ ᱵᱟᱞᱟ᱾ ᱫᱤᱵᱟ? ᱥᱩᱴ ᱯᱮᱱᱴ ᱦᱤᱨᱳ ᱵᱟᱞᱟ᱾ ᱡᱤᱱᱥ ᱨᱚ ᱱᱟᱵᱚ ᱡᱮ᱾ ᱟᱯᱮᱱᱟᱜ ᱧᱮᱞ ᱫᱮᱠᱷᱟᱭ ᱢᱮ᱾ ᱦᱮᱸ ᱯᱟᱱ? ᱱᱚᱝᱠᱟᱱᱟᱜ ᱪᱮ ᱵᱟᱝ? ᱱᱚᱝᱠᱟᱱᱟᱜ? ᱦᱮᱸ? ᱵᱟᱹᱵᱩᱣᱟᱜ ᱥᱩᱴ ᱛᱟᱵᱚᱱ ᱧᱮᱞ ᱢᱮ᱾ ᱪᱮᱫ ᱚᱲᱮᱡ ᱜᱮᱭᱟ ᱱᱚᱜᱼᱚᱭ? ᱚᱲᱮᱡ ᱜᱮᱭᱟ? ᱦᱮᱸ? ᱚᱡᱽᱨᱟ ᱜᱮᱭᱟ᱾ ᱚᱡᱽᱨᱟ ᱜᱮᱭᱟ ᱱᱚᱣᱟ ᱫᱚ᱾ ᱵᱤᱱᱟ ᱪᱤᱨᱟ ᱵᱟᱞᱟ ᱫᱤᱭᱟ᱾ ᱢᱮᱱᱟ? ᱦᱮᱸ? ᱮᱥᱮᱞ ᱩᱥᱩᱞ ᱦᱤᱨᱳ ᱠᱚᱲᱟ᱾ ᱫᱟᱫᱟ ᱫᱚ ᱴᱷᱤᱠ᱾ ᱞᱮ ᱥᱮᱴᱮᱨ ᱟᱠᱟᱱᱟ ᱵᱟᱝᱨᱤᱯᱚᱥᱤ ᱵᱟᱡᱟᱨ, ᱟᱨ ᱱᱚᱰᱮᱱᱟᱜ ᱢᱟᱨᱠᱮᱴ ᱵᱩᱰᱷᱤ ᱵᱟᱠᱷᱨᱟ ᱨᱮᱱᱟᱜ ᱰᱨᱮᱥ ᱠᱤᱨᱤᱧ ᱛᱚᱨᱟᱭ ᱦᱩᱭᱩᱜ ᱠᱟᱱᱟ᱾ ᱟᱨ ᱪᱮᱫ ᱫᱚᱠᱟᱱ ᱠᱟᱱᱟ, ᱱᱟᱥᱮᱱᱟᱜ ᱤᱧ ᱫᱮᱠᱷᱟᱣ ᱧᱚᱜ ᱟᱯᱮᱭᱟ, ᱟᱨ ᱪᱮᱫ ᱠᱚᱱᱟᱜ ᱠᱤᱨᱤᱧ ᱦᱩᱭᱩᱜ ᱠᱟᱱᱟ ᱱᱚᱰᱮ᱾ ᱡᱩᱫᱤ ᱴᱷᱤᱠ ᱨᱮᱴ ᱨᱮᱠᱚ ᱮᱢᱚᱜ ᱠᱷᱟᱱ ᱱᱚᱣᱟ ᱤᱫᱤ ᱛᱚᱨᱟᱭᱟᱵᱚ᱾ ᱚᱱᱠᱟᱱᱟᱜ ᱫᱚᱠᱟᱱ ᱛᱟᱵᱚᱱ᱾ ᱥᱟᱵᱥᱠᱨᱟᱭᱵᱟᱨ ᱠᱟᱱᱟᱭ᱾ ᱥᱟᱵᱥᱠᱨᱟᱭᱵᱟᱨ ᱦᱚᱸ ᱥᱟᱵᱥᱠᱨᱟᱭᱵᱟᱨ, ᱟᱫᱚ ᱥᱚᱥᱛᱟ ᱫᱷᱟᱨᱟ ᱛᱮ ᱮᱢᱟᱵᱚᱱ ᱠᱷᱟᱱ ᱵᱟᱪᱮ ᱤᱫᱤ ᱛᱚᱨᱟᱭᱟᱵᱚ ᱰᱷᱮᱨ ᱫᱷᱟᱨᱟ᱾ ᱵᱩᱰᱷᱤᱭᱟᱜ ᱢᱟ ᱛᱟᱵᱚᱱ ᱢᱚᱴᱟ ᱫᱷᱟᱨᱟ ᱜᱮ ᱫᱚᱨᱠᱟᱨ, ᱚᱱᱟᱛᱮ ᱢᱟᱨᱟᱝ ᱫᱷᱟᱨᱟ ᱜᱮᱞᱮ ᱤᱫᱤᱭᱮᱫᱼᱟ᱾ ᱪᱮᱦᱨᱟ ᱪᱮᱦᱨᱟ᱾ ᱠᱤ ᱱᱟᱢ ᱫᱚᱠᱟᱱ ᱠᱚ ᱫᱚᱠᱟᱱ? ᱫᱚᱠᱟᱱ ᱨᱮ ᱱᱟᱢ ᱠᱤ? ᱫᱚᱠᱟᱱ ᱨᱮ ᱱᱟᱢ? ᱦᱮᱸ? ᱩᱫᱚᱭ ᱯᱷᱮᱥᱚᱱ᱾ ᱩᱫᱚᱭ ᱯᱷᱮᱥᱚᱱ ᱛᱟᱵᱚᱱ᱾ ᱞᱤᱝᱠ ᱨᱳᱰ ᱱᱟ? ᱵᱚᱢᱵᱮ ᱪᱚᱠᱤ ᱨᱳᱰ᱾ ᱟᱪᱪᱷᱟ, ᱚᱱᱟ ᱵᱤᱥᱤ ᱵᱟᱡᱟᱨ ᱠᱷᱚᱱ ᱵᱚᱢᱵᱮ ᱪᱚᱠᱤ ᱨᱳᱰ᱾ ᱴᱩ ᱵᱤᱥᱩᱭ ᱨᱳᱰ ᱛᱟᱵᱚ ᱧᱮᱞ ᱯᱮ, ᱱᱚᱜᱼᱚ ᱱᱚᱰᱮ ᱯᱩᱨᱟᱹ ᱟᱨᱟᱜ ᱜᱮ ᱚᱴᱟᱝᱚᱜ ᱠᱟᱱᱟ᱾ ᱫᱷᱩᱲᱤ ᱜᱮ ᱚᱴᱟᱝᱚᱜ ᱠᱟᱱᱟ, ᱰᱤᱜᱽᱞᱟᱹ ᱰᱤᱜᱽᱞᱤ ᱯᱩᱨᱟᱹ᱾ ᱟᱨ ᱱᱚᱰᱮ ᱢᱟ ᱛᱤᱥ ᱦᱚᱸ ᱵᱟᱭ ᱨᱤᱯᱮᱭᱟᱨᱤᱝ ᱫᱟᱲᱮᱭᱟᱜᱼᱟ, ᱟᱫᱚ ᱠᱚ ᱪᱟᱹᱞᱩ ᱟᱠᱟᱫ, ᱪᱟᱹᱞᱩ ᱫᱚ ᱛᱤᱥ ᱪᱚᱠᱚ ᱠᱚᱨᱟᱣᱟ ᱱᱚᱛᱮ ᱪᱮ? ᱪᱟᱹᱞᱩ ᱟᱠᱟᱫ ᱠᱚ ᱪᱟᱹᱞᱩ ᱫᱚ, ᱟᱫᱚ ᱤᱫᱩ ᱪᱚᱝ᱾ 2025 ᱪᱮᱫ ᱞᱮᱠᱟ ᱚᱴᱟᱝᱚᱜ ᱠᱟᱱᱟ᱾ ᱟᱨ ᱦᱤᱞᱟᱹᱜ ᱠᱟᱱᱟᱞᱮ ᱚᱠᱟ ᱞᱮᱠᱟ, ᱠᱮᱢᱮᱨᱟ ᱧᱮᱞ ᱛᱮᱜᱮ ᱯᱮ ᱴᱷᱤᱠᱟᱹᱭᱮᱫᱼᱟ ᱱᱟᱜ ᱛᱚ᱾ ᱱᱚᱜᱼᱚ ᱱᱚᱝᱠᱟ ᱞᱮ ᱦᱤᱞᱟᱹᱜ ᱠᱟᱱᱟ ᱛᱚ᱾ ᱵᱷᱤᱰᱤᱭᱳ ᱧᱮᱞ ᱛᱮᱜᱮ ᱱᱟᱜ᱾ ᱚᱦᱚᱨᱮ᱾ ᱮᱱᱛᱮᱱ ᱫᱷᱟᱨᱟ ᱩᱞᱟᱹᱭᱤᱡ ᱫᱚᱭ ᱩᱞᱟᱹ ᱚᱰᱚᱠ ᱠᱟᱜᱼᱟ ᱡᱚᱛᱚ ᱫᱟᱠᱟ ᱠᱚ᱾ ᱵᱟᱝᱟ, ᱡᱟᱦᱟᱸ ᱨᱟᱭᱨᱚᱝᱯᱩᱨ ᱠᱷᱚᱱ ᱵᱟᱨᱤᱯᱚᱫᱟ ᱠᱚ ᱨᱮᱯᱷᱟᱨᱮᱫ ᱠᱚᱣᱟ ᱰᱮᱞᱤᱵᱷᱟᱨᱤ ᱯᱮᱥᱮᱱᱴ ᱠᱚ᱾ ᱜᱷᱟᱹᱴᱤ ᱨᱮᱜᱮ ᱦᱩᱭᱩᱜᱼᱟ᱾ ᱜᱷᱟᱹᱴᱤ ᱟᱹᱣᱨᱤ ᱥᱮᱴᱮᱨᱚᱜ ᱨᱮᱜᱮ ᱤᱥᱩ ᱜᱚᱫᱚᱜᱼᱟ᱾ ᱚᱱᱠᱟ ᱚᱵᱚᱥᱛᱟ ᱛᱟᱵᱚ᱾ ᱠᱷᱟᱹᱞᱤ ᱱᱚᱜᱼᱚᱭ ᱞᱤᱠᱤᱨ ᱞᱤᱠᱤᱨ᱾ ᱱᱚᱜᱼᱚᱭ ᱱᱚᱣᱟ ᱛᱟᱵᱚ ᱠᱚᱭᱚᱜ ᱯᱮ ᱪᱮᱫ ᱞᱮᱠᱟ ᱦᱤᱞᱟᱹᱜ ᱠᱟᱱᱟ᱾ ᱱᱚᱜᱼᱚᱭ ᱱᱚᱣᱟ᱾ ᱱᱚᱜᱼᱚᱭ ᱱᱚᱝᱠᱟᱱ ᱚᱵᱚᱥᱛᱟ᱾ ᱨᱳᱰ᱾ ᱱᱚᱰᱮ ᱜᱮ ᱟᱹᱰᱤ ᱴᱟᱭᱤᱢ ᱞᱟᱜᱟᱜ ᱠᱟᱱᱟ᱾ ᱵᱟᱵᱟᱨᱮ, ᱵᱟᱵᱟᱨᱮ᱾ ᱪᱮᱫ ᱞᱮᱠᱟ? ᱱᱚᱣᱟ ᱱᱚᱝᱠᱟ ᱦᱤᱞᱟᱹᱜ᱾ ᱟᱹᱰᱤ ᱠᱚᱲᱟᱧ ᱥᱤᱸᱫᱩᱨ ᱠᱟᱱᱟ ᱜᱚ᱾ ᱰᱷᱮᱨᱤᱧ ᱥᱤᱸᱫᱩᱨᱚᱜ ᱠᱷᱟᱱ ᱪᱮᱫ ᱠᱚ ᱢᱤᱛᱟᱹᱧᱟ ᱵᱟᱲᱟᱭᱟᱢ? ᱢᱟᱹᱨ ᱟᱹᱰᱤ ᱵᱩᱰᱷᱤ ᱞᱮᱠᱟᱢ ᱥᱤᱸᱫᱩᱨ ᱠᱟᱱᱟ᱾ ᱫᱚᱠᱟᱱ ᱨᱮ ᱥᱤᱸᱫᱩᱨ ᱢᱮᱱᱟᱜᱼᱟ ᱛᱚ, ᱚᱱᱟᱛᱮ ᱯᱟᱞᱮ ᱰᱷᱮᱨ ᱰᱷᱮᱨ ᱮᱢ ᱞᱟᱜᱟᱣᱮᱫᱼᱟ ᱪᱮ? ᱥᱤᱸᱫᱩᱨ ᱫᱚ ᱟᱢᱟᱜ ᱦᱚᱸ ᱢᱮᱱᱟᱜᱼᱟ᱾ ᱛᱚᱵᱮ ᱞᱮ ᱥᱮᱴᱮᱨ ᱮᱱᱟ ᱥᱚᱨᱜᱚᱲᱟ ᱦᱟᱴ, ᱢᱟᱱᱮ ᱟᱵᱚ ᱦᱟᱴ᱾ ᱛᱚ ᱵᱚᱞᱚ ᱞᱮᱱ ᱜᱮ ᱪᱮᱫ ᱞᱮᱠᱟ ᱠᱚ ᱵᱷᱤᱲ ᱟᱠᱟᱱᱟ ᱟᱨ ᱪᱮᱫ ᱫᱚᱠᱟᱱ ᱠᱚ ᱦᱮᱡ ᱟᱠᱟᱱᱟ᱾ ᱢᱮᱱᱟᱜ ᱛᱟᱵᱚᱱ ᱰᱨᱮᱥ ᱫᱚᱠᱟᱱ ᱠᱚ ᱟᱹᱰᱤ ᱰᱷᱮᱨ, ᱱᱚᱣᱟ ᱠᱚᱨᱮ ᱱᱟᱣᱟ ᱱᱟᱣᱟ ᱫᱚᱠᱟᱱ, ᱟᱨ ᱦᱚᱲ ᱦᱚᱸ ᱯᱩᱨᱟᱹ ᱵᱷᱤᱲ ᱜᱮᱭᱟ ᱠᱚ᱾ ᱛᱤᱥ ᱦᱚᱸ ᱱᱚᱝᱠᱟ ᱵᱷᱤᱲ ᱵᱟᱭ ᱦᱩᱭᱩᱜ ᱛᱟᱦᱮᱱ ᱛᱟᱵᱚᱱ, ᱯᱟᱨᱟᱵᱽ ᱦᱟᱴ ᱢᱮᱱᱛᱮ, ᱵᱟᱹᱣᱲᱤ ᱦᱟᱴ ᱢᱮᱱᱛᱮ᱾ ᱛᱚ ᱴᱷᱤᱠ ᱜᱮᱭᱟ, ᱟᱵᱚᱣᱟᱜ ᱫᱚᱠᱟᱱ ᱥᱮᱫ ᱵᱚ ᱪᱟᱞᱟᱣ ᱞᱮᱱ ᱜᱮ᱾ ᱦᱮᱸ, ᱯᱩᱨᱟᱹ ᱛᱟᱵᱚᱱ᱾ ᱦᱳᱭ᱾ ᱟᱨ ᱦᱟᱱᱛᱮ ᱛᱟᱵᱚᱱ ᱯᱩᱨᱟᱹ ᱵᱷᱤᱲ᱾ ᱮᱲᱮ ᱜᱚ᱾ ᱟᱭᱴᱷᱮ ᱯᱚᱨᱤᱵᱟ ᱫᱚᱠᱟᱱ᱾ ᱱᱚᱛᱮ ᱫᱚ ᱞᱟᱹᱰᱩ ᱠᱚ ᱯᱩᱨᱟᱹ ᱠᱚ ᱦᱟᱴ ᱟᱠᱟᱫ ᱛᱟᱵᱚᱱ ᱛᱟᱦᱮᱱᱟ᱾ ᱦᱮᱸ? ᱱᱮ ᱞᱟᱹᱰᱩ ᱡᱚᱢ ᱛᱚᱨᱟᱭ ᱵᱤᱱ ᱯᱟᱨᱟ ᱱᱚᱰᱮ᱾ ᱡᱚᱢᱟ? ᱦᱳᱭ᱾ ଗରମ ଗରମ ପକୋଡ଼ି ଇଆଡ଼େ ଦିଅ। ଓ ଦୋକାନୀ। ରାଗିଛ? ᱟᱨ ᱱᱚᱛᱮ ᱨᱮ ᱛᱟᱵᱚᱱ ᱯᱩᱨᱟᱹ ᱡᱳᱨᱥᱳᱨ ᱵᱤᱞᱟᱹᱛᱤ ᱟᱹᱠᱷᱨᱤᱧ ᱪᱟᱹᱞᱩ ᱟᱠᱟᱱᱟ᱾ ᱱᱚᱛᱮ ᱨᱮ ᱵᱟᱹᱵᱩ ᱟᱡ ᱟᱭᱳ 30 ᱜᱮ᱾ ᱠᱷᱟᱛᱟᱨᱱᱟᱠ ᱫᱮᱠᱷᱟ ᱡᱟᱣᱪᱷᱤ ᱵᱤᱞᱟᱹᱛᱤ ᱡᱟᱦᱟᱸ᱾ ᱟᱨ ᱱᱚᱜᱼᱚ ᱱᱚᱝᱠᱟ ᱛᱟᱵᱚᱱ ᱛᱮᱦᱮᱧ ᱫᱚ ᱱᱟᱥᱮᱱᱟᱜ ᱡᱳᱨ ᱫᱷᱟᱨᱟ ᱠᱚ ᱵᱷᱤᱲ ᱟᱠᱟᱱᱟ᱾ ᱟᱨ ᱱᱟᱥᱮᱱᱟᱜ ᱛᱮᱧ ᱫᱮᱠᱷᱟᱣ ᱧᱚᱜ ᱟᱯᱮᱭᱟ᱾ ᱟᱨ ᱱᱚᱣᱟ ᱠᱚᱨᱮ ᱫᱚ ᱫᱮᱥᱤ ᱵᱤᱞᱟᱹᱛᱤ ᱠᱚᱠᱚ ᱚᱰᱟᱠ ᱠᱟᱜᱼᱟ ᱛᱟᱵᱚᱱ᱾ ଦେବି କେନେ ନାଇଁ? ସବୁ ଦେବି। ᱫᱮᱞᱟ ᱵᱚᱱ ᱨᱟᱣᱩᱱᱰ ᱧᱚᱜ ᱞᱮᱜᱮ ᱱᱟᱥᱮᱱᱟᱜ ᱯᱟᱨᱟᱵᱽ ᱦᱟᱴ᱾ ᱪᱮᱫ ᱞᱮᱠᱟ? ᱦᱮᱸ, ᱱᱟᱯᱟᱭ ᱜᱮ᱾ ᱟᱪᱪᱷᱟ᱾ ᱤᱭᱟᱹ ᱫᱚᱢ ᱫᱚᱦᱚ ᱠᱟᱜ᱾ ᱟᱨ ᱪᱮᱫ ᱪᱮᱫ ᱠᱚᱠᱚ ᱚᱰᱚᱠᱟ? ᱱᱚᱰᱮ ᱦᱚᱸ ᱵᱤᱞᱟᱹᱛᱤ ᱛᱟᱵᱚᱱ ᱠᱚ ᱚᱰᱚᱠ ᱠᱟᱜᱼᱟ᱾ ᱟᱨ ᱱᱚᱛᱮ ᱫᱚ ᱨᱚᱦᱚᱲ ᱦᱟᱹᱠᱩ ᱠᱚ, ᱟᱨ ᱟᱫᱷᱟᱱ ᱫᱚᱠᱟᱱ ᱵᱟᱞᱟ ᱫᱚᱠᱚ ᱫᱚ ᱟᱫ ᱟᱠᱟᱱᱟ ᱠᱚ ᱛᱮᱦᱮᱧ ᱫᱚ᱾ ᱟᱨ ᱛᱮᱦᱮᱧ ᱫᱚᱠᱚ ᱛᱟᱵᱚᱱᱟ ᱫᱚᱠᱟᱱ ᱠᱚ ᱢᱟᱨᱦᱚᱜ ᱜᱮᱭᱟ᱾ ᱱᱚᱛᱮ ᱨᱮᱦᱚᱸ ᱵᱤᱞᱟᱹᱛᱤ ᱠᱚᱜᱮ ᱛᱟᱵᱚᱱ᱾ ᱟᱨ ᱥᱟᱨ ᱪᱮᱫ ᱞᱮᱠᱟ? ᱟᱨ ᱱᱚᱛᱮ ᱨᱮ ᱢᱤᱫᱴᱟᱝ ᱯᱟᱨᱴᱤ ᱠᱚ ᱦᱮᱡ ᱟᱠᱟᱱᱟ ᱛᱟᱵᱚᱱ, ᱟᱨ ᱵᱟᱹᱱᱩᱜ ᱠᱚᱣᱟ ᱫᱚᱠᱟᱱ ᱵᱟᱞᱟ ᱫᱚ᱾ ᱟᱨ ᱱᱚᱛᱮ ᱨᱮ ᱛᱟᱵᱚᱱ ᱵᱚᱢ ᱠᱚᱠᱚ ᱟᱹᱜᱩ ᱟᱠᱟᱫᱼᱟ, ᱪᱮᱫ ᱞᱮᱠᱟ ᱨᱮᱴ? କେମିତି ବମ୍ ଭାଇ? ଏଇଆ? 30, 20, 15। ᱚᱱᱠᱟ ᱵᱚᱢ ᱨᱮᱴ ᱯᱮ ᱟᱸᱡᱚᱢ ᱠᱮᱜᱼᱟ ᱛᱟᱵᱚᱱ᱾ ᱟᱨ ᱦᱟᱱᱛᱮ ᱵᱚ ᱪᱟᱞᱟᱣ ᱧᱚᱜᱚᱜᱼᱟ ᱛᱟᱵᱚᱱ ᱜᱳᱲᱦᱟᱴ ᱥᱮᱫ᱾ ᱚᱱᱠᱟ ᱜᱩᱲ ᱠᱚᱠᱚ ᱚᱰᱚᱠ ᱠᱟᱜ ᱛᱟᱵᱚᱱ᱾ ᱟᱨ ᱨᱚᱦᱚᱲ ᱦᱟᱹᱠᱩ᱾ ଗୁଡ଼ କେତେ ଟଙ୍କା? 50। ᱦᱮᱸ, 50 ନା? ᱦᱮᱸ, ସେଇଟା ହିଁ ଚାଲିଛି ସବୁଆଡ଼େ। ପୁରା ଚାଲିଛି ତ? ପୁରା ଚାଲିଛି ତ? ᱯᱮ ᱧᱮᱞ ᱫᱟᱲᱮᱭᱟᱜ ᱠᱟᱱᱟ ᱛᱟᱵᱚᱱ, ᱢᱤᱫᱴᱟᱝ ᱜᱮ ᱦᱟᱹᱠᱩ ᱵᱟᱞᱟ ᱯᱩᱨᱟᱹ ᱵᱷᱤᱲᱟ᱾ ᱟᱡ ᱢᱤᱫᱴᱤᱡ ᱫᱤᱱ ᱨᱮ ᱯᱩᱨᱟᱹ ᱰᱮᱢᱮᱡᱽ ᱠᱚ ᱫᱚᱞᱟ ᱢᱟᱨᱠᱮᱴ ᱴᱟ᱾ ᱮᱠᱞᱟ ᱜᱮ ᱛᱟᱵᱚᱱ ᱦᱟᱹᱠᱩ ᱯᱟᱹᱴᱤ, ᱢᱟᱱᱮ ᱦᱚᱨᱚᱵᱚᱨᱚ ᱛᱮ ᱵᱟᱭ ᱪᱟᱵᱟ ᱩᱛᱟᱹᱨ ᱠᱮᱜᱼᱟᱭ᱾ ᱟᱨ ᱱᱚᱛᱮ ᱫᱚ ᱵᱚᱭᱞᱟᱨ ᱠᱟᱹᱴᱤᱡ ᱪᱟᱹᱞᱩ ᱟᱠᱟᱱᱟ᱾ ᱟᱨ ᱱᱟᱥᱮᱱᱟᱜ ᱱᱚᱛᱮ ᱵᱚ ᱪᱟᱞᱟᱣ ᱧᱚᱜᱚᱜᱼᱟ ᱱᱚᱣᱟ ᱞᱩᱜᱽᱲᱤ ᱢᱟᱨᱠᱮᱴ ᱥᱮᱫ ᱛᱟᱵᱚᱱ᱾ ᱟᱨ ᱦᱟᱱᱛᱮ ᱨᱮᱯᱮ ᱧᱮᱞ ᱫᱟᱲᱮᱭᱟᱠᱚ ᱠᱟᱱᱟ ᱩᱱᱠᱩ ᱟᱞᱮ ᱟᱹᱛᱩ ᱨᱮᱱ ᱯᱟᱜᱽᱞᱤ ᱜᱤᱫᱽᱨᱟᱹ ᱠᱚ ᱢᱟᱨᱠᱮᱴᱤᱝ ᱠᱚ ᱪᱷᱩᱴᱟᱹᱣ ᱟᱠᱟᱱᱟ᱾ ᱠᱤᱨᱮ, ᱠᱤᱨᱤᱧ ᱥᱟᱞ ᱫᱚ? ᱱᱟᱭ ᱠᱤᱨᱤᱧ ᱥᱟᱹᱲᱤ᱾ ᱟᱨ ᱱᱚᱛᱮ ᱫᱚ ᱱᱟᱜ ᱞᱩᱜᱽᱲᱤ ᱠᱚ ᱡᱚᱛᱟ ᱠᱚ ᱛᱟᱵᱚᱱ ᱯᱩᱨᱟᱹ ᱡᱳᱨᱥᱳᱨ ᱥᱚᱯᱤᱝ ᱪᱟᱹᱞᱩ ᱟᱠᱟᱱᱟ᱾ ᱪᱮᱫ ᱞᱮᱠᱟ? ᱦᱟᱯᱮᱧ ᱨᱟᱠᱟᱵ ᱧᱚᱜ, ᱦᱳᱭ᱾ ᱟᱨᱮ, ᱟᱨᱮ, ᱟᱨᱮ᱾ ᱪᱟᱹᱞᱩ ᱠᱟᱹᱧ᱾ ᱯᱟᱥᱮᱡ ᱤᱧ ᱦᱚᱸ ᱞᱟᱜᱟᱣ ᱩᱛᱟᱹᱨ ᱠᱟᱹᱧ ᱢᱮ᱾ ᱦᱮᱸ᱾ ᱦᱮᱸ, ᱱᱚᱛᱮ ᱛᱟᱵᱚᱱ ᱠᱷᱟᱹᱞᱤ ᱰᱨᱮᱥ᱾ ᱠᱷᱟᱹᱞᱤ ᱞᱩᱜᱽᱲᱤ ᱫᱚᱠᱟᱱ ᱨᱮ ᱛᱟᱵᱚᱱ ᱵᱷᱤᱲ ᱪᱟᱹᱞᱩ ᱟᱠᱟᱱᱟ᱾ ᱟᱨ ᱱᱮᱜᱼᱮ ᱱᱤᱱᱟᱹᱜ ᱢᱟᱨᱟᱝ ᱜᱮᱭᱟ ᱱᱟᱜ ᱛᱟᱵᱚᱱ ᱦᱟᱴ ᱫᱚ᱾ ᱛᱚ ᱴᱷᱤᱠ ᱜᱮᱭᱟ, ᱤᱱᱠᱟᱹ ᱫᱷᱟᱨᱟ ᱵᱚ ᱦᱟᱱᱟ ᱫᱚᱠᱟᱱ ᱥᱮᱫ ᱫᱚᱦᱲᱟ ᱵᱚ ᱨᱩᱣᱟᱹᱲ ᱞᱮᱱ ᱜᱮ᱾ ᱪᱮᱫ ᱞᱮᱠᱟ ᱵᱷᱤᱲ ᱧᱮᱞ ᱠᱚᱯᱮ ᱫᱚᱛᱚ ᱫᱚᱠᱟᱱ ᱨᱮ, ᱮᱢ ᱦᱚᱸ ᱵᱟᱭ ᱫᱟᱲᱮᱭᱟᱠᱚ ᱠᱟᱱᱟ᱾ ᱦᱟᱴ ᱥᱮᱫ ᱠᱷᱚᱱ ᱫᱚ ᱱᱟᱜ ᱵᱚ ᱨᱩᱣᱟᱹᱲ ᱦᱮᱡ ᱦᱩᱭᱱᱟ ᱛᱟᱵᱚ, ᱨᱩᱣᱟᱹᱲ ᱦᱮᱡ ᱦᱩᱭᱱᱟ᱾ ᱟᱨ ᱪᱟᱵᱟ ᱠᱮᱜᱼᱟ ᱞᱮ ᱵᱤᱞᱟᱹᱛᱤ ᱠᱚ᱾ ᱱᱚᱜᱼᱚᱭ ᱛᱟᱨᱟ ᱯᱟᱹᱞᱤ ᱥᱟᱠᱟᱢ ᱛᱟᱵᱚ ᱱᱚᱰᱮ ᱢᱮᱱᱟᱜᱼᱟ, ᱟᱨ 1500-1600 ᱴᱟᱠᱟ ᱨᱮᱭᱟᱜ ᱥᱟᱠᱟᱢ᱾ ᱟᱨ ᱱᱚᱛᱮ ᱨᱮ ᱚᱠᱚᱭ ᱠᱚ ᱪᱮᱫ ᱠᱚ ᱪᱤᱠᱟᱹᱭᱮᱫᱼᱟ, ᱧᱮᱞ ᱠᱚᱣᱟ ᱵᱚ᱾ ᱪᱚᱞᱚ, ᱜᱚᱱᱚᱰᱤ ᱥᱯᱮᱥᱟᱞ᱾ ᱪᱷᱩᱴᱟᱹᱣ ᱠᱚᱲᱟ ᱛᱟᱞᱮ ᱦᱟᱹᱠᱩᱭ ᱥᱟᱞᱟ, ᱢᱩ ᱠᱚᱨᱮ ᱦᱟᱹᱠᱩ ᱤᱭᱟᱹ ᱞᱟᱴᱷᱟ ᱟᱠᱟᱱᱟ᱾ ᱛᱟᱞᱮ ᱦᱟᱹᱠᱩ, ᱟᱨ ᱱᱚᱜᱼᱚᱭ ᱱᱚᱰᱮ ᱢᱮᱱᱟᱜ ᱠᱚᱣᱟ ᱯᱮᱭᱟ᱾ ᱩᱱᱟᱹᱜ ᱡᱳᱨ ᱫᱚ ᱵᱟᱝ᱾ ᱱᱚᱰᱮ ᱫᱚ ᱦᱟᱴ ᱞᱟᱹᱰᱩ ᱠᱚ ᱡᱚᱢᱮᱜᱼᱟ, ᱥᱚᱨᱜᱚᱰᱟ ᱵᱚᱱᱰᱤ ᱦᱟᱴ ᱞᱟᱹᱰᱩ᱾ ᱟᱨ ᱵᱩᱨᱩ ᱫᱤᱥᱚᱢ ᱨᱮᱭᱟᱜ ᱥᱟᱦᱟᱱ ᱧᱮᱞ᱾ ᱱᱚᱛᱮ ᱨᱮ ᱫᱟᱠᱟ ᱞᱮ ᱪᱚᱸᱫᱟᱭ ᱞᱟᱹᱜᱤᱫ ᱟᱨ ᱦᱟᱹᱠᱩ ᱩᱛᱩ ᱜᱮ ᱛᱮᱦᱮᱧ ᱫᱚ ᱱᱟᱦᱟᱜ ᱵᱚᱱᱰᱤ ᱨᱮᱫᱚ᱾ ᱟᱫᱚ ᱱᱚᱜᱼᱚᱭ ᱞᱟᱹᱰᱩ ᱞᱮ ᱡᱚᱡᱚᱢ ᱠᱟᱱᱟ ᱠᱷᱟᱹᱞᱤ ᱨᱩᱸᱰᱟᱹ ᱯᱟᱴᱟ᱾ ᱥᱳᱢᱵᱟᱨ ᱛᱚ ᱡᱟᱦᱟᱸ ᱛᱟᱭ, ᱵᱟᱹᱣᱰᱤ ᱢᱟᱱᱮ ᱵᱟᱹᱣᱰᱤ ᱟᱵᱚᱱ, ᱡᱚᱛᱚ ᱦᱚᱲ ᱜᱮᱵᱚᱱ ᱡᱚᱢᱟ᱾ ᱢᱚᱴᱤ, ᱡᱚᱦᱟᱨ ᱧᱚᱜ ᱢᱮ᱾ ᱡᱚᱦᱟᱨ ᱢᱮ᱾ ᱫᱚ ᱛᱟᱵᱚᱱ ᱦᱟᱸᱜ ᱦᱟᱹᱠᱩ ᱯᱷᱨᱟᱭ ᱪᱟᱹᱞᱩ ᱟᱠᱟᱱᱟ᱾ ᱵᱟᱵᱟ ᱨᱮ, ᱥᱤᱸᱫᱩᱨ ᱥᱟᱨᱮᱲᱚᱜ ᱠᱟᱱ ᱜᱮᱭᱟ ᱛᱮᱦᱮᱧ ᱫᱚ᱾ ᱛᱚ ᱵᱮᱨᱮᱞ ᱠᱚ, ᱱᱚᱣᱟ ᱫᱚ ᱞᱟᱡ ᱛᱮᱫ, ᱠᱟᱹᱥᱤ ᱞᱟᱡ ᱞᱮᱠᱟ ᱧᱮᱞᱚᱜ ᱠᱟᱱᱟ᱾ ᱪᱤᱞᱤ ᱜᱮ, ᱱᱚᱣᱟ ᱫᱚ ᱤᱭᱟᱹ ᱠᱟᱱᱟ, ᱢᱮᱪ ᱠᱟᱱᱟ᱾ ᱢᱮᱪ ᱠᱟᱱᱟ᱾ ᱚᱱᱟ ᱫᱚᱞᱮ ᱯᱷᱨᱟᱭᱮᱫ ᱠᱚᱣᱟ᱾ ᱟᱨᱦᱚᱸ ᱱᱚᱣᱟ ᱠᱟᱹᱨᱤᱜᱚᱨ ᱠᱚ ᱢᱮᱱᱟᱜ ᱠᱚᱣᱟ᱾ ᱦᱟᱱᱟ ᱦᱟᱱᱟ ᱛᱮᱞᱮ ᱨᱟᱠᱟᱵᱮᱭᱟ᱾ ᱪᱮᱫ ᱛᱮ? ᱩᱱᱟᱹᱜ ᱢᱟᱨᱟᱝ᱾ ᱚᱱᱟ ᱛᱮᱞᱮ ᱨᱟᱠᱟᱵ᱾ ᱡᱚᱛᱚ ᱠᱷᱚᱱ ᱦᱩᱰᱤᱧᱟᱜ᱾ ଲାଇଟ୍ ନାଇଁ ଦେଖାଯାଉଛି, ଭଲ ନାଇଁ ଦେଖାଯାଉଛି ଆମ ଏଠି। କଲର ଗା। ᱦᱮᱸ? ᱠᱚᱞᱚᱨ ᱜᱟ᱾ ᱠᱟᱹᱨᱤᱜᱚᱨ ᱵᱚᱞᱮ ᱠᱚᱞᱚᱨ ᱜᱟ᱾ ᱮᱠᱮᱱ ᱟᱨᱟᱜ ᱜᱮᱯᱮ ᱧᱮᱞᱚᱜ ᱠᱟᱱᱟ ᱡᱚᱛᱚ ᱦᱚᱲ᱾ ᱦᱮᱸ᱾ ᱮᱭ ᱤᱭᱟᱹ ᱨᱮ᱾ ᱱᱤᱭᱟᱹ ᱨᱮ᱾ ᱟᱨ ᱱᱤᱛᱚᱜ ᱛᱟᱵᱚᱱ ᱯᱷᱮᱱ, ᱦᱮᱸ? ᱟᱨ ᱦᱩᱭ ᱩᱛᱟᱹᱨ ᱮᱱᱟ ᱛᱟᱵᱚᱱ ᱦᱟᱹᱠᱩ ᱩᱛᱩ ᱫᱚ᱾ ᱯᱟᱞᱦᱟ ᱞᱮ ᱮᱢ ᱧᱚᱜ᱾ ᱯᱟᱞᱦᱟ ᱠᱟᱹᱡ, ᱫᱷᱩᱱᱤᱭᱟᱹ ᱯᱟᱞᱦᱟ᱾ ᱛᱚᱵᱮ᱾ ᱟᱨ ᱱᱚᱣᱟ ᱛᱟᱵᱚᱱ ᱜᱟᱯᱟ ᱱᱟᱜ ᱞᱮ ᱪᱟᱠᱷᱱᱟᱭᱟ᱾ ᱱᱚᱣᱟ ᱠᱟᱹᱡ ᱛᱟᱝ ᱦᱟᱺᱰᱤ ᱥᱟᱞᱟᱜ᱾ ᱢᱟᱥᱮ ᱯᱷᱳᱴᱳ ᱧᱟᱢᱟ ᱤᱧ ᱥᱟᱞᱟᱜ᱾ ᱟᱢ ᱥᱟᱞᱟᱜ ᱫᱚ᱾ ᱟᱨ ᱯᱷᱟᱭᱱᱟᱞᱤ ᱩᱛᱩ ᱫᱟᱠᱟ ᱡᱚᱛᱚᱣᱟᱜ ᱤᱥᱤᱱ ᱮᱱᱟ ᱛᱟᱵᱚ᱾ ᱱᱚᱜᱼᱚᱭ ᱛᱚᱨᱟ ᱛᱟᱵᱚ ᱫᱟᱠᱟ᱾ ᱟᱨ ᱩᱛᱩ ᱫᱚ ᱱᱚᱛᱮ ᱨᱮ ᱪᱟᱹᱞᱩ ᱟᱠᱟᱱᱟ᱾ ᱞᱩ ᱦᱟᱹᱴᱤᱧ ᱫᱟᱭᱤᱛᱛᱚ ᱨᱮ ᱢᱮᱱᱟᱜ ᱠᱤᱱᱟ ᱱᱟᱦᱟᱜ ᱢᱤᱥᱴᱟᱨ ᱵᱚᱭᱦᱟ ᱫᱚ ᱵᱟᱝ ᱤᱧ ᱡᱟᱶᱟᱭ᱾ ᱵᱮᱨᱮᱞ ᱥᱟᱠᱟᱢ ᱯᱷᱩᱲᱩᱜ ᱨᱮ ᱱᱟᱦᱟᱜ᱾ ᱥᱟᱸᱜᱮ ᱦᱚᱲ ᱜᱮᱞᱮ ᱛᱚᱵᱮ᱾ ᱥᱟᱨᱡᱚᱢ ᱥᱟᱠᱟᱢ ᱫᱚ ᱟᱹᱰᱤ ᱜᱟᱱ ᱠᱟᱹᱢᱤ ᱨᱮ ᱞᱟᱜᱟᱜ ᱠᱟᱱᱟ᱾ ᱯᱷᱩᱲᱩᱜ, ᱯᱟᱛᱲᱟ, ᱠᱷᱟᱞᱟ, ᱵᱚᱸᱜᱟ ᱵᱩᱨᱩ, ᱦᱟᱺᱰᱤ, ᱯᱷᱩᱲᱩᱜ, ᱮᱢᱟᱱ ᱛᱮᱢᱟᱱ᱾ ᱵᱩᱨᱩ ᱫᱤᱥᱚᱢ ᱦᱚᱲ ᱫᱚ ᱥᱟᱠᱟᱢ ᱫᱟᱨᱮ ᱨᱮᱭᱟᱜ ᱜᱮ ᱵᱷᱮᱞᱩ ᱵᱟᱵᱚ ᱫᱚᱦᱚᱭᱟ᱾ ᱵᱩᱨᱩ ᱫᱤᱥᱚᱢ ᱦᱚᱲ ᱫᱚ ᱥᱟᱠᱟᱢ ᱨᱮᱭᱟᱜ ᱫᱚ, ᱫᱟᱨᱮ ᱨᱮᱭᱟᱜ ᱵᱷᱮᱞᱩ ᱵᱟᱵᱚ ᱫᱚᱦᱚᱭᱟ, ᱢᱟᱜᱮᱜᱼᱟ ᱵᱚ᱾ ᱚᱱᱟ ᱫᱚ ᱥᱟᱹᱨᱤ ᱠᱟᱛᱷᱟ ᱜᱮ᱾ ᱟᱫᱚ ᱵᱟᱵᱚ ᱵᱩᱡᱷᱟᱹᱜ ᱠᱟᱱᱟ, ᱟᱫᱚ ᱪᱤᱠᱟᱹᱭᱟᱢ? ᱥᱩᱨ ᱨᱮ ᱢᱮᱱᱟᱜ ᱫᱚ ᱚᱱᱟ ᱠᱷᱟᱹᱛᱤᱨ ᱵᱟᱵᱚ ᱴᱷᱤᱠᱟᱹ ᱫᱟᱲᱮᱭᱟᱜ ᱠᱟᱱᱟ᱾ ᱵᱟᱡᱟᱨ ᱦᱚᱲ ᱞᱮᱠᱷᱟᱱ ᱫᱚ ᱛᱮᱦᱮᱧ ᱡᱟᱦᱟᱸ ᱞᱮᱠᱟ ᱠᱚ ᱠᱤᱨᱤᱧᱮᱜᱼᱟ, 10 ᱴᱟᱠᱟ ᱪᱮ 20 ᱴᱟᱠᱟ ᱨᱮ 10ᱴᱤ, ᱛᱚᱵᱮ ᱮᱱᱟᱢ ᱵᱩᱡᱷᱟᱹᱣᱟ᱾ ᱦᱳᱭ᱾ ᱢᱟᱲᱟᱝ ᱫᱚ ᱛᱟᱵᱚ ᱢᱤᱫᱴᱟᱝ ᱢᱤᱫᱴᱟᱝ ᱯᱤᱥ ᱱᱟᱦᱟᱜ ᱮ ᱞᱩ ᱠᱮᱜᱼᱟ ᱛᱟᱞᱮ᱾ ᱛᱟᱯᱚᱨᱮ ᱱᱟᱦᱟᱜ ᱰᱚᱵᱚᱞᱟᱭ ᱛᱟᱞᱮ᱾ ᱟᱨ ᱱᱚᱜᱼᱚᱭ ᱱᱚᱝᱠᱟ ᱛᱟᱵᱚ ᱧᱮᱞᱚᱜ ᱠᱟᱱᱟ᱾ ᱡᱤᱞ ᱜᱮ᱾ ᱰᱷᱚᱥ ᱫᱷᱟᱨᱟ᱾ ᱤᱧ ᱱᱟᱦᱟᱜ ᱤᱧ ᱵᱮᱱᱟᱣ ᱟᱠᱟᱫ, ᱤᱧᱟᱹᱜ ᱨᱮᱥᱤᱯᱤ ᱠᱟᱱᱟ᱾ ᱟᱨ ᱜᱟᱯᱟ ᱞᱟᱹᱜᱤᱫ ᱟᱫᱣᱟ ᱪᱟᱣᱞᱮ ᱜᱟᱯᱟ ᱜᱮᱞᱮ ᱞᱚᱦᱚᱫᱟ, ᱜᱟᱯᱟ ᱜᱮᱞᱮ ᱦᱚᱞᱚᱝᱟ, ᱜᱟᱯᱟ ᱜᱮᱞᱮ ᱯᱤᱴᱷᱟᱹᱭᱟ, ᱟᱞᱮ ᱫᱚ ᱨᱚᱠᱟ ᱨᱚᱠᱟ᱾ ᱟᱨ ᱱᱚᱜᱼᱚᱭ ᱛᱟᱵᱚ ᱦᱚᱯᱚᱱ ᱦᱚᱯᱚᱱ ᱠᱤᱪᱮᱱ, ᱟᱞᱮᱭᱟᱜ ᱫᱚ ᱰᱤᱡᱟᱭᱤᱱ ᱠᱤᱪᱮᱱ ᱠᱚᱫᱚ ᱵᱟᱝ ᱠᱟᱱᱟ ᱛᱟᱵᱚ, ᱱᱚᱜᱼᱚ ᱱᱚᱝᱠᱟ ᱜᱮ᱾ ᱟᱨ ᱪᱮᱛᱟᱱ ᱨᱮᱫᱚ ᱯᱟᱴᱟ ᱞᱮ ᱫᱚᱦᱚ ᱟᱠᱟᱫᱼᱟ, ᱱᱤᱫᱤᱨ ᱟᱠᱟᱫ ᱠᱚ, ᱟᱹᱰᱤ ᱥᱮᱫᱟᱭ ᱨᱮᱭᱟᱜ ᱠᱟᱱᱟ ᱱᱚᱣᱟ ᱫᱚ᱾ ᱜᱷᱟᱱᱴᱟᱲ ᱯᱟᱴᱟ᱾ ᱟᱨ ᱯᱟᱛᱲᱟ ᱫᱚ ᱱᱟᱦᱟᱜ ᱛᱮᱦᱮᱧ ᱫᱚ ᱱᱚᱣᱟ ᱯᱟᱛᱲᱟ ᱨᱮᱞᱮ ᱡᱚᱢᱟ, ᱢᱮᱱᱮᱫᱼᱟ ᱠᱚ ᱛᱟᱞᱮ᱾ ᱦᱳᱭᱛᱳ, ᱟᱫᱚ ᱵᱮᱨᱮᱞᱟᱜ ᱨᱮᱫᱚ ᱵᱟᱵᱚ ᱡᱚᱢᱮᱫ ᱫᱚ᱾ ᱛᱮᱦᱮᱧ ᱫᱚ ᱨᱚᱦᱚᱲᱟᱜ ᱨᱮᱞᱮ ᱡᱚᱢᱟ, ᱜᱟᱯᱟ ᱱᱟᱦᱟᱜ ᱵᱮᱨᱮᱞᱟᱜ ᱨᱮᱫᱚᱞᱮ ᱡᱚᱢᱟ᱾ ᱠᱤᱱᱛᱩ ᱯᱷᱩᱲᱩᱜ ᱫᱚ ᱱᱟᱦᱟᱜ, ᱚᱱᱟ ᱢᱟ ᱢᱮᱱᱮᱫ ᱠᱚ ᱜᱟᱯᱟ ᱡᱤᱞ ᱯᱤᱴᱷᱟᱹ ᱞᱟᱹᱜᱤᱫ᱾ ᱢᱮᱢᱵᱚᱨ ᱥᱚᱝᱠᱷᱭᱟ ᱛᱟᱵᱚ ᱴᱳᱴᱟᱞ᱾ ᱯᱷᱩᱲᱩᱜ ᱧᱮᱞ ᱛᱮᱯᱮ ᱴᱷᱤᱠᱟᱹ ᱫᱟᱲᱮᱭᱟᱜ ᱠᱟᱱᱟ᱾ ᱯᱷᱩᱲᱩᱜ ᱧᱮᱞ ᱛᱮ ᱴᱷᱤᱠᱟᱹ, ᱯᱷᱩᱲᱩᱜ ᱧᱮᱞ ᱛᱮᱯᱮ ᱴᱷᱤᱠᱟᱹ ᱫᱟᱲᱮᱭᱟᱜ ᱠᱟᱱ ᱜᱮᱭᱟ᱾ ᱟᱞᱮ ᱫᱚ ᱥᱟᱠᱨᱟᱛ ᱨᱮ ᱮᱱᱟᱝ ᱞᱮ ᱴᱷᱤᱠᱟᱹᱜᱼᱟ ᱛᱤᱱᱟᱹᱜ ᱯᱷᱮᱢᱮᱞᱤ ᱢᱮᱢᱵᱚᱨᱥ ᱴᱳᱴᱟᱞ᱾ ᱱᱚᱜᱼᱚᱭ ᱛᱟᱵᱚ᱾ ᱦᱟᱹᱴᱤᱧ ᱦᱩᱭᱩᱜᱼᱟ ᱪᱮ? ᱦᱳᱭ᱾ ᱟᱨ ᱩᱱᱠᱩ ᱧᱩᱛᱩᱢ ᱛᱮ ᱜᱤᱰᱤ ᱦᱚᱸ ᱜᱤᱰᱤ ᱦᱩᱭᱩᱜᱼᱟ᱾ ᱟᱨ ᱛᱮᱦᱮᱧ ᱫᱚ ᱪᱟᱸᱫᱚ ᱵᱚᱸᱜᱟᱭ ᱞᱮᱠᱷᱟ ᱵᱚᱱᱟ ᱛᱟᱵᱚ, ᱚᱱᱟᱛᱮ ᱱᱟᱦᱟᱜ ᱛᱮᱦᱮᱧ ᱫᱚ ᱯᱷᱩᱲᱩᱜ ᱯᱟᱛᱲᱟ ᱨᱮᱜᱮ ᱡᱚᱢᱟᱵᱚ᱾ ᱟᱨ ᱞᱮᱠᱷᱟ ᱵᱚᱱᱟᱭ, ᱞᱟᱭᱤᱱ ᱞᱟᱭᱤᱱ ᱛᱮᱵᱚ ᱫᱚᱦᱚ ᱠᱟᱜᱼᱟ ᱯᱟᱛᱲᱟ ᱯᱷᱩᱲᱩᱜ ᱱᱟᱦᱟᱜ᱾ ᱚᱱᱟ ᱫᱚ ᱱᱟᱦᱟᱜ ᱧᱮᱞᱟᱵᱚ ᱱᱟᱦᱟᱜ ᱪᱮᱫ ᱞᱮᱠᱟ ᱱᱟᱦᱟᱜ ᱵᱚ ᱫᱚᱦᱚᱭᱮᱜᱼᱟ᱾ ᱛᱚ ᱟᱨᱦᱚᱸ ᱪᱟᱹᱞᱩ ᱟᱠᱟᱱᱟ ᱛᱟᱵᱚ ᱪᱩᱞᱦᱟᱹ ᱥᱮᱫ ᱨᱮ ᱨᱮᱥᱤᱯᱤ ᱟᱨ ᱢᱤᱫᱴᱟᱝ᱾ ᱪᱚᱞᱚ ᱚᱱᱟ ᱵᱚᱱ ᱧᱮᱞ ᱟᱹᱜᱩ ᱞᱮᱜᱮ᱾ ᱢᱟᱱᱮ ᱚᱵᱚᱥᱛᱟ ᱪᱟᱵᱟ ᱟᱠᱟᱫ ᱞᱮ ᱪᱩᱞᱦᱟᱹ ᱫᱩᱣᱟᱹᱨ ᱠᱚᱫᱚ᱾ ᱱᱚᱜᱼᱚᱭ ᱛᱟᱵᱚ᱾ ᱱᱚᱣᱟ ᱫᱚ ᱦᱟᱹᱠᱩ ᱨᱮᱭᱟᱜ ᱵᱤᱞᱤ ᱠᱚ ᱟᱨ ᱞᱟᱡ ᱠᱚ᱾ ᱞᱟᱡ ᱫᱚ ᱵᱟᱝ ᱠᱟᱱᱟ᱾ ᱵᱟᱝ ᱠᱟᱱᱟ? ᱵᱤᱞᱤ ᱜᱮ᱾ ᱫᱟ, ᱦᱟᱱᱟ ᱱᱚᱛᱮ ᱠᱟᱜ ᱵᱤᱱ᱾ ᱫᱮ᱾ ᱤᱛᱤᱞ ᱛᱮᱫ ᱠᱟᱱᱟ ᱱᱚᱣᱟ ᱫᱚ, ᱤᱛᱤᱞ᱾ ᱮᱸᱫᱮ ᱵᱚᱦᱚᱜ ᱫᱚ ᱜᱟᱯᱟ ᱵᱟᱦᱟ ᱯᱚᱴᱚᱢ ᱠᱚᱵᱤ ᱥᱟᱜ ᱱᱟᱦᱟᱜ ᱞᱮ ᱤᱭᱟᱹᱭᱟ᱾ ᱪᱷᱮᱸᱪᱚᱰᱟ᱾ ᱜᱚᱨᱚᱢ ᱦᱚᱪᱚ ᱠᱟᱫᱟ᱾ ᱦᱚᱲᱫᱤ ᱠᱚ ᱠᱟᱹᱡ ᱞᱮᱱᱟ᱾ ᱴᱟᱝ ᱴᱟᱲᱟᱝ ᱠᱚᱫᱚ ᱵᱚᱦᱚᱜ ᱠᱟᱱᱟ ᱠᱚ ᱮᱠᱮᱱ᱾ ᱵᱚᱦᱚᱜ ᱛᱮᱠᱚ᱾ ᱱᱩᱠᱩ ᱫᱚ ᱚᱠᱟᱨᱤᱧ ᱫᱚᱦᱚ ᱠᱚᱣᱟ? ᱯᱷᱟᱭᱱᱟᱞᱤ ᱡᱚᱢ ᱩᱛᱟᱹᱨ ᱟᱠᱚ, ᱵᱟᱠᱷᱟᱱ ᱨᱟᱲᱮᱡᱚᱜᱼᱟ᱾ ᱴᱚᱯᱟᱨ ᱞᱮᱜᱼᱟ ᱠᱚ ᱛᱟᱞᱮ᱾ ᱟᱨ ᱡᱚᱡᱚᱢ ᱠᱚ ᱪᱷᱩᱴᱟᱹᱣᱮᱱᱟ ᱛᱟᱵᱚ ᱵᱟᱹᱣᱰᱤ᱾ ᱥᱟᱹᱜᱩᱱ ᱵᱟᱹᱣᱰᱤ ᱯᱚᱨᱚᱵᱽ ᱢᱮᱱ ᱢᱮ ᱵᱟ᱾ ᱦᱮᱯᱤ ᱵᱟᱹᱣᱰᱤ ᱢᱮᱱ ᱢᱮ᱾ ᱥᱟᱹᱜᱩᱱ ᱵᱟᱹᱣᱰᱤ ᱯᱚᱨᱚᱵᱽ᱾ ᱚᱱᱛᱮ ᱨᱮ ᱵᱟᱨ ᱦᱚᱲ᱾ ᱢᱚᱴᱟ ᱢᱚᱴᱟ ᱠᱩᱴᱤ᱾ ᱠᱷᱟᱹᱞᱤ ᱜᱮ ᱵᱟᱭ ᱡᱚᱢᱮᱫᱼᱟ᱾ ᱟᱨ ᱟᱹᱣᱨᱤᱭᱟᱞᱮᱭᱟ ᱱᱟᱦᱟᱜ ᱟᱞᱮ ᱫᱚ᱾ ᱢᱤᱫᱴᱟᱝ ᱯᱷᱮᱡ ᱪᱟᱹᱞᱩ ᱟᱠᱟᱱᱟ᱾ ᱪᱮᱫ? ᱦᱮᱸ ᱫᱚ᱾ ᱢᱟᱲᱟᱝ ᱢᱮ ᱪᱮᱫ? ᱡᱚᱢ ᱫᱟᱲᱮᱭᱟᱜ ᱠᱷᱟᱱᱮᱢ ᱡᱟᱦᱟᱸ ᱜᱮ ᱡᱚᱢ ᱢᱮ᱾ ᱡᱚᱛᱚ ᱠᱷᱚᱱ ᱦᱟᱭᱮᱥᱴ ᱱᱩᱭ ᱵᱚᱭᱦᱟ ᱠᱚ ᱮᱢ ᱟᱠᱟᱫ ᱮᱭᱟ᱾ ᱱᱩᱭ ᱵᱚᱭᱦᱟ ᱯᱟᱲᱟᱣ ᱠᱟᱱᱟ, ᱟᱡ ᱛᱮᱜᱮ ᱞᱩ ᱟᱠᱟᱫ ᱟᱭ, ᱟᱡᱟᱜ ᱵᱷᱟᱜᱽ ᱫᱚ ᱰᱷᱮᱨ ᱧᱚᱜ ᱟᱠᱟᱫ ᱞᱮᱠᱟᱧ ᱵᱩᱡᱷᱟᱹᱣ᱾ ᱮᱠ, ᱫᱩᱭ, ᱵᱚᱦᱚᱜ ᱠᱚ᱾ ᱪᱟᱨᱴᱤ᱾ ᱵᱟᱹᱵᱩ᱾ ᱟᱢ ᱫᱚ ᱵᱟ? ᱢᱟᱫᱟᱭ ᱧᱟᱢ ᱟᱠᱟᱫ ᱢᱮᱭᱟ? ᱧᱟᱢ ᱟᱠᱟᱫᱮᱭᱟ᱾ ᱟᱦᱟ᱾ ᱵᱟᱹᱵᱩ ᱫᱚ᱾ ᱟᱪᱪᱷᱟ, ᱢᱟ᱾ ᱟᱨ ᱡᱚᱢ ᱠᱚᱫᱚ ᱛᱟᱵᱚᱱ ᱡᱚᱛᱚ ᱦᱚᱲᱞᱮ ᱡᱚᱢ ᱦᱩᱭ ᱠᱮᱜᱼᱟ᱾ ᱟᱨ ᱱᱟᱥᱮᱱᱟᱜ ᱛᱟᱵᱚᱱ ᱯᱟᱛᱲᱟ ᱧᱮᱞ ᱧᱚᱜ ᱯᱮ ᱵᱟᱪᱮ᱾ ᱱᱚᱜᱼᱚ ᱱᱚᱝᱠᱟ ᱞᱮ ᱡᱚᱢ ᱟᱛᱮᱫ ᱞᱮ ᱫᱚᱦᱚ ᱵᱟᱲᱟ ᱜᱚᱫ ᱠᱟᱜᱼᱟ᱾ ᱱᱚᱜᱼᱚ ᱱᱚᱝᱠᱟ ᱡᱮ ᱡᱟᱦᱟᱨ ᱜᱮ᱾ ᱞᱮᱠᱷᱟ ᱞᱮᱭᱟ ᱱᱟᱦᱟᱜ᱾ ᱦᱮᱸ, ᱱᱚᱜᱼᱚ ᱱᱚᱝᱠᱟᱱᱟᱜ ᱞᱮᱠᱷᱟ ᱞᱮᱭᱟ ᱛᱟᱵᱚᱱ᱾ ᱵᱟᱝ, ᱦᱚᱲ ᱢᱮᱱᱟᱜ ᱠᱚᱜᱮᱭᱟ ᱱᱤᱱᱟᱹᱜ ᱦᱚᱲ ᱫᱚ᱾ ᱡᱟᱦᱟᱸ ᱠᱚ ᱢᱮᱛᱟᱜᱼᱟ ᱟᱫᱷᱟᱨ ᱠᱟᱨᱮᱠᱥᱚᱱ ᱞᱮᱠᱟ᱾ ᱵᱟᱧᱪᱟᱣ ᱨᱮᱱᱟᱜ ᱢᱮᱱᱟᱜ ᱠᱚᱣᱟ᱾ ᱟᱨ ᱵᱟᱹᱵᱩ ᱛᱟᱵᱚᱱ ᱱᱚᱛᱮ ᱨᱮ ᱡᱩᱨᱩᱜ ᱠᱟᱱᱟ᱾ ᱪᱮᱞᱮ ᱵᱟ? ᱡᱩᱨᱩᱜ ᱵᱷᱟᱜᱟᱣ ᱮᱱᱟᱢ? ᱪᱮᱫ ᱡᱩᱛᱟ? ᱪᱟᱹᱞᱩᱭ ᱫᱟ᱾ ᱛᱚ ᱱᱚᱜᱼᱚᱭ ᱱᱚᱝᱠᱟ ᱛᱟᱵᱚ ᱟᱞᱮ ᱫᱚ ᱵᱟᱹᱣᱰᱤᱭᱮᱱᱟᱞᱮ᱾ ᱟᱨ ᱜᱟᱯᱟ ᱫᱚ ᱱᱟᱦᱟᱜ ᱥᱟᱠᱨᱟᱛ, ᱢᱮᱱᱫᱚ 14 ᱛᱟᱹᱨᱤᱠᱷ ᱫᱚ ᱱᱟᱦᱟᱜ ᱥᱟᱠᱨᱟᱛ, 13 ᱛᱟᱹᱨᱤᱠᱷ ᱫᱚ ᱱᱟᱦᱟᱜ ᱞᱮ ᱵᱟᱹᱣᱰᱤᱭᱮᱱᱟ᱾ ᱟᱫᱚ ᱡᱚᱢ ᱧᱩ ᱠᱚᱢᱟ ᱡᱚᱛᱚ ᱦᱩᱭᱮᱱᱟ᱾ ᱟᱨ ᱱᱤᱛᱚᱜ ᱫᱚ ᱜᱟᱯᱟ ᱫᱚ ᱯᱤᱴᱷᱟᱹ ᱞᱮᱴᱚ ᱠᱚᱜᱮ ᱱᱟᱜ, ᱡᱤᱞ ᱡᱟᱝ ᱠᱚ᱾ ᱟᱨ ᱱᱤᱛᱚᱝ ᱫᱚ ᱱᱚᱣᱟ ᱠᱚᱨᱮ ᱛᱤ ᱠᱚᱨᱮ ᱞᱮ ᱥᱩᱱᱩᱢ ᱧᱚᱜᱚᱜᱼᱟ, ᱵᱟᱠᱷᱟᱡ ᱯᱩᱥᱤ ᱠᱚ ᱡᱚᱡᱚᱞᱟ᱾ ᱡᱟᱦᱟᱸ ᱯᱩᱸᱰ ᱜᱮ᱾ ᱦᱳᱭ, ᱟᱨ ᱪᱟᱸᱫᱚ ᱵᱚᱸᱜᱟ ᱱᱟᱦᱟᱜ ᱟᱡᱟᱜ ᱠᱟᱹᱢᱤ ᱚᱱᱟ ᱠᱚᱨᱟᱣᱟᱭ ᱱᱟᱦᱟᱜ᱾ ᱟᱵᱚ ᱵᱚ ᱡᱟᱹᱯᱤᱫ ᱵᱟᱲᱟ ᱞᱮᱠᱷᱟᱱ᱾ ᱦᱳᱭ, ᱞᱮᱠᱷᱟ ᱵᱚᱱᱟᱭ ᱱᱟᱦᱟᱜ᱾ ᱛᱚ ᱟᱯᱮ ᱠᱚ ᱛᱟᱵᱚ ᱪᱮᱫ ᱞᱮᱠᱟ ᱵᱟᱹᱣᱰᱤ ᱯᱚᱨᱚᱵᱽ ᱯᱮ ᱢᱟᱱᱟᱣ ᱠᱮᱜᱼᱟ ᱟᱨ ᱚᱠᱟ ᱥᱮᱫ ᱯᱮ ᱢᱟᱱᱟᱣᱟ ᱥᱮ ᱵᱟᱝᱟ, ᱠᱚᱢᱮᱱᱴ ᱠᱟᱛᱮ ᱱᱟᱦᱟᱜ ᱱᱤᱦᱟᱹᱛ ᱞᱟᱹᱭ ᱛᱟᱵᱚᱱ ᱯᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ, ᱱᱚᱣᱟ ᱵᱟᱹᱣᱰᱤ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜᱼᱟ ᱵᱚ᱾ ᱵᱟᱹᱣᱰᱤ ᱦᱟᱴ ᱠᱚ ᱟᱨ ᱟᱞᱮ ᱡᱟᱦᱟᱸ ᱵᱟᱹᱣᱰᱤ ᱞᱮ ᱢᱟᱱᱟᱣ ᱠᱮᱜᱼᱟ, ᱚᱱᱟ ᱠᱚ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮ, ᱥᱟᱵᱥᱠᱨᱟᱭᱤᱵ ᱠᱟᱜ ᱛᱟᱵᱚᱱ ᱯᱮ᱾ ᱡᱚᱦᱟᱨ᱾ ᱟᱨ ᱧᱟᱯᱟᱢ ᱟᱵᱚ ᱟᱨ ᱢᱤᱫᱴᱟᱝ ᱵᱞᱚᱜ ᱨᱮ, ᱢᱟᱱᱮ ᱥᱟᱠᱨᱟᱛ ᱵᱷᱤᱰᱤᱭᱳ ᱨᱮ᱾ ᱵᱟᱭ, ᱜᱩᱰ ᱱᱟᱭᱤᱴ, ᱥᱩᱭᱤᱴ᱾